ᱡᱚᱦᱟᱨ ᱜᱮ ᱯᱟᱹᱴᱷᱩᱣᱟᱹ ᱠᱚ, ᱱᱚᱣᱟ ᱥᱟᱱᱛᱟᱲᱤ ᱥᱴᱟᱰᱤ ᱭᱩᱴᱩᱵᱽ ᱪᱮᱱᱮᱞ ᱨᱮ ᱟᱯᱮ ᱥᱟᱹᱜᱩᱱ ᱫᱟᱨᱟᱢ᱾ ᱛᱮᱦᱮᱧ ᱟᱨᱦᱚᱸ ᱱᱟᱣᱟ ᱵᱷᱤᱰᱤᱭᱳ ᱛᱮᱧ ᱥᱮᱴᱮᱨ ᱮᱱᱟ᱾ ᱱᱚᱣᱟ ᱵᱷᱤᱰᱤᱭᱳ ᱡᱩᱫᱤ ᱟᱯᱮ ᱦᱮᱞᱯᱯᱷᱩᱞ ᱢᱚᱱᱮ ᱦᱩᱭᱩᱜ ᱠᱷᱟᱱ ᱠᱚᱢᱮᱱᱴ ᱥᱮᱠᱥᱚᱱ ᱨᱮ ᱞᱟᱹᱭ ᱟᱯᱮ᱾ ᱛᱚᱵᱮ ᱟᱫᱚ ᱠᱚᱥᱪᱮᱱ ᱥᱮᱱ ᱜᱮᱵᱚᱱ ᱢᱟᱲᱟᱝᱚᱜᱼᱟ᱾ ᱯᱩᱭᱞᱩ ᱠᱩᱠᱞᱤ, ᱢᱩᱨᱢᱩ ᱦᱚᱲ ᱫᱚ ᱚᱡᱟᱹᱛᱤᱭᱟᱹ ᱞᱮᱱᱠᱷᱟᱱ ᱚᱠᱚᱭ ᱢᱩᱨᱢᱩ ᱡᱟᱹᱛ ᱮ ᱛᱩᱞᱟᱹᱣ ᱠᱚᱣᱟᱭ? ᱛᱮᱞᱟ, ᱴᱤᱠᱟᱹ ᱢᱩᱨᱢᱩ ᱡᱟᱹᱛ ᱛᱟᱞᱟ ᱠᱚᱣᱟᱭ᱾ ᱤᱱᱟᱹ ᱛᱟᱭᱚᱢ, ᱪᱟᱹᱭ ᱪᱟᱢᱯᱟ ᱠᱷᱚᱱ ᱪᱮᱫᱟᱜ ᱠᱷᱮᱨᱣᱟᱞ ᱠᱚ ᱧᱤᱨ ᱟᱠᱟᱱᱟ? ᱛᱮᱞᱟ, ᱢᱟᱫᱷᱚ ᱥᱤᱝ ᱧᱩᱛᱩᱢᱟᱱ ᱢᱤᱫ ᱵᱟᱹᱲᱤᱡ ᱦᱚᱲ ᱵᱚᱛᱚᱨ ᱛᱮ ᱠᱷᱮᱨᱣᱟᱞ ᱠᱚ ᱚᱸᱰᱮ ᱠᱷᱚᱱ ᱠᱚ ᱧᱤᱨ ᱟᱠᱟᱱᱟ᱾ ᱤᱱᱟᱹ ᱛᱟᱭᱚᱢ, ᱪᱷᱟᱹᱴᱭᱟᱹᱨ ᱫᱚ ᱥᱟᱶᱛᱟ ᱨᱮ ᱛᱤᱱᱟᱹᱜ ᱞᱮᱠᱟᱱᱟ? ᱛᱮᱞᱟ, ᱪᱷᱟᱹᱴᱭᱟᱹᱨ ᱫᱚ ᱵᱟᱨ ᱨᱚᱠᱚᱢᱟ, ᱢᱤᱫ ᱫᱚ ᱡᱟᱱᱟᱢ ᱪᱷᱟᱹᱴᱭᱟᱹᱨ, ᱵᱟᱨ ᱫᱚ ᱪᱟᱪᱚ ᱪᱷᱟᱹᱴᱭᱟᱹᱨ᱾ ᱤᱱᱟᱹ ᱛᱟᱭᱚᱢ, ᱢᱟᱨᱟᱝ ᱵᱩᱨᱩ ᱯᱤᱞᱪᱩ ᱦᱟᱲᱟᱢ ᱟᱨ ᱯᱤᱞᱪᱩ ᱵᱩᱲᱦᱤ ᱛᱟᱹᱠᱤᱱ ᱛᱤᱥ ᱠᱚᱛᱮ ᱪᱷᱟᱹᱴᱭᱟᱹᱨ ᱞᱮᱫ ᱠᱤᱱᱟᱭ? ᱛᱮᱞᱟ, ᱡᱟᱱᱟᱢ ᱛᱟᱭᱚᱢ 9 ᱢᱟᱦᱟ ᱨᱮ ᱟᱛᱱᱟ ᱥᱟᱠᱟᱢ ᱨᱮ ᱟᱛᱟᱝ ᱠᱟᱛᱮ ᱵᱟᱵᱟ ᱤᱥᱥᱚᱨᱟᱜ ᱦᱩᱠᱩᱢ ᱛᱮ ᱢᱟᱨᱟᱝ ᱵᱩᱨᱩᱭ ᱪᱷᱟᱹᱴᱭᱟᱹᱨ ᱞᱮᱫ ᱠᱤᱱᱟ᱾ ᱤᱱᱟᱹ ᱛᱟᱭᱚᱢ, ᱟᱭᱳ ᱟᱜ ᱠᱩᱠᱤ ᱠᱷᱚᱱ ᱵᱚᱥᱢᱚᱛᱟ ᱛᱮ ᱜᱤᱫᱽᱨᱟᱹ ᱠᱚ ᱦᱚᱥᱚᱨ ᱥᱮ ᱡᱟᱱᱟᱢ ᱞᱮᱠᱷᱟᱱ ᱪᱮᱫ ᱪᱮᱫ ᱱᱮᱢᱟᱪᱟᱨ ᱥᱟᱱᱛᱟᱲ ᱥᱟᱶᱛᱟ ᱨᱮ ᱢᱮᱱᱟᱜᱼᱟ? ᱛᱮᱞᱟ, ᱯᱩᱭᱞᱩ ᱫᱚ ᱪᱷᱩᱛ ᱯᱷᱮᱲᱟᱣ, ᱤᱱᱟᱹ ᱛᱟᱭᱚᱢ 5 ᱢᱟᱦᱟ, ᱢᱟᱱᱮ ᱡᱟᱱᱟᱢ ᱪᱷᱟᱹᱴᱭᱟᱹᱨ, ᱤᱱᱟᱹ ᱛᱟᱭᱚᱢ ᱪᱟᱪᱚ ᱪᱷᱟᱹᱴᱭᱟᱹᱨ ᱟᱨ ᱫᱟᱲ ᱢᱟᱠᱟᱲ ᱡᱩᱣᱟᱹᱱ ᱠᱟᱛᱮ ᱫᱚ ᱵᱟᱯᱞᱟ ᱠᱟᱹᱢᱤ᱾ ᱤᱱᱟᱹ ᱛᱟᱭᱚᱢ, ᱯᱚᱴᱚᱢ ᱛᱮ ᱜᱤᱫᱽᱨᱟᱹ ᱦᱩᱭ ᱫᱚ ᱚᱠᱟ ᱠᱚ ᱢᱮᱛᱟᱜ ᱠᱟᱱᱟ? ᱛᱮᱞᱟ, ᱢᱤᱫᱴᱟᱝ ᱜᱤᱫᱽᱨᱟᱹ ᱦᱩᱭ ᱠᱟᱛᱮ ᱜᱟᱹᱴᱤ ᱟᱹᱣᱨᱤ ᱨᱟᱹᱯᱩᱫᱚᱜ ᱨᱮᱜᱮ, ᱢᱮᱱᱮᱫ ᱦᱚᱲᱢᱚ ᱟᱹᱣᱨᱤ ᱵᱟᱦᱟ ᱨᱮᱜᱮ ᱫᱚᱥᱟᱨ ᱞᱮᱠᱟᱛᱮ ᱡᱚ ᱵᱟᱦᱟ ᱠᱟᱛᱮ ᱟᱨᱦᱚᱸ ᱢᱤᱫᱴᱟᱝ ᱜᱤᱫᱽᱨᱟᱹᱭ ᱦᱩᱭ ᱞᱮᱱᱠᱷᱟᱱ ᱩᱱᱤ ᱫᱚᱠᱚ ᱢᱮᱛᱟᱭ ᱠᱟᱱᱟ ᱯᱚᱴᱚᱢ ᱛᱮ ᱡᱟᱱᱟᱢ ᱟᱠᱟᱱᱮ ᱜᱤᱫᱽᱨᱟᱹ᱾ ᱤᱱᱟᱹ ᱛᱟᱭᱚᱢ, ᱪᱷᱩᱛᱤ ᱫᱚ ᱚᱠᱟ ᱠᱚ ᱢᱮᱛᱟᱜ ᱠᱟᱱᱟ? ᱛᱮᱞᱟ, ᱡᱟᱦᱟᱱᱟᱜ ᱠᱤᱨᱤᱧ ᱞᱟᱦᱟᱨᱮ ᱚᱱᱟ ᱨᱮᱱᱟᱜ ᱜᱚᱱ ᱯᱚᱱ ᱜᱟᱞᱢᱟᱨᱟᱣ ᱜᱚᱴᱟ ᱠᱟᱛᱮ ᱦᱟᱛᱟᱣ ᱞᱟᱹᱜᱤᱫ ᱛᱮ ᱚᱱᱟ ᱧᱩᱛᱩᱢ ᱛᱮ ᱡᱟᱦᱟᱸ ᱛᱤᱱᱟᱹᱜ ᱜᱮ ᱮᱢ ᱫᱚᱦᱚ, ᱚᱱᱟ ᱜᱮ ᱪᱷᱩᱛᱤ ᱫᱚ ᱠᱟᱱᱟ᱾ ᱤᱱᱟᱹ ᱛᱟᱭᱚᱢ, ᱵᱟᱞᱮ ᱵᱮᱠᱮᱨ ᱜᱤᱫᱽᱨᱟᱹ ᱠᱚᱣᱟᱜ ᱱᱟᱹᱨ ᱫᱚ ᱪᱮᱫ ᱥᱟᱨ ᱛᱮᱠᱚ ᱜᱮᱫ ᱛᱟᱠᱚᱣᱟ? ᱛᱮᱞᱟ, ᱩᱜᱽᱞᱤ ᱥᱟᱨ ᱛᱮ ᱫᱷᱟᱹᱭ ᱵᱩᱲᱦᱤ ᱜᱮᱫᱼᱟ᱾ ᱱᱮᱵᱮᱛᱟᱨ ᱫᱚ ᱦᱟᱺᱰᱤ ᱠᱚ ᱱᱚᱣᱟ ᱵᱤᱞᱟᱹᱴ ᱛᱮᱦᱚᱸ ᱠᱟᱹᱢᱤ ᱠᱚ ᱦᱟᱹᱥᱤᱞ ᱜᱚᱫ ᱠᱟᱜ ᱠᱟᱱᱟ᱾ ᱤᱱᱟᱹ ᱛᱟᱭᱚᱢ ᱯᱤᱞᱪᱩ ᱦᱟᱲᱟᱢ ᱟᱨ ᱯᱤᱞᱪᱩ ᱵᱩᱲᱦᱤ ᱪᱮᱫ ᱪᱟᱣᱞᱮ ᱡᱚᱢ ᱠᱟᱛᱮ ᱠᱤᱱ ᱦᱟᱨᱟ ᱞᱮᱱᱟ? ᱛᱮᱞᱟ, ᱥᱟᱜᱟᱫ ᱪᱟᱣᱞᱮ ᱡᱚᱢ ᱠᱟᱛᱮ ᱠᱤᱱ ᱦᱟᱨᱟ ᱞᱮᱱᱟ ᱟᱨ ᱚᱱᱟ ᱪᱟᱣᱞᱮ ᱜᱮ ᱦᱟᱺᱲᱤ ᱦᱚᱸᱠᱤᱱ ᱫᱚᱦᱚ ᱞᱮᱫᱟ᱾ ᱤᱱᱟᱹ ᱛᱟᱭᱚᱢ ᱯᱤᱞᱪᱩ ᱦᱟᱲᱟᱢ ᱟᱨ ᱯᱤᱞᱪᱩ ᱵᱩᱲᱦᱤ ᱡᱚᱠᱷᱚᱱ ᱠᱟᱹᱴᱤᱡ ᱠᱤᱱ ᱦᱟᱨᱟᱭᱮᱱᱟ, ᱞᱟᱡᱟᱣ ᱠᱤᱱ ᱥᱮᱬᱟ ᱠᱮᱫᱟ, ᱩᱱ ᱡᱚᱦᱚᱜ ᱢᱟᱨᱟᱝ ᱵᱩᱨᱩ ᱴᱷᱟᱹᱠᱨᱟᱹᱱ ᱴᱷᱮᱱ ᱠᱷᱚᱱ ᱡᱟᱦᱟᱸ 12 ᱢᱚᱠᱟ ᱞᱩᱜᱽᱲᱤ ᱮᱢᱟᱜ ᱠᱤᱱ ᱛᱟᱦᱮᱸ, ᱚᱱᱟ ᱨᱮᱱᱟᱜ ᱧᱩᱛᱩᱢ ᱫᱚ ᱪᱮᱫ ᱛᱟᱦᱮᱸ ᱠᱟᱱᱟ? ᱛᱮᱞᱟ, ᱯᱟᱲᱦᱟᱲ ᱟᱨ ᱵᱷᱟᱜᱽᱣᱟ ᱠᱟᱪᱟ᱾ ᱤᱱᱟᱹ ᱛᱟᱭᱚᱢ ᱥᱮᱨᱢᱟ ᱫᱚ ᱚᱠᱟ ᱥᱮᱫ ᱨᱮ ᱢᱮᱱᱟᱜᱼᱟ? ᱛᱮᱞᱟ, ᱥᱟᱱᱟᱢ ᱡᱤᱣᱤ ᱟᱱ ᱢᱟᱹᱱᱢᱤ ᱜᱮᱵᱚᱱ ᱵᱟᱲᱟᱭᱟ ᱥᱮᱨᱢᱟ ᱢᱮᱱᱛᱮ ᱢᱤᱫ ᱫᱤᱥᱚᱢ ᱢᱮᱱᱟᱜᱼᱟ᱾ ᱛᱚᱵᱮ ᱱᱚᱣᱟ ᱫᱚ ᱢᱚᱧᱪᱚᱯᱩᱨᱤ ᱫᱚ ᱵᱟᱝᱟ ᱟᱨ ᱯᱟᱛᱟᱞᱯᱩᱨᱤ ᱦᱚᱸ ᱵᱟᱝᱢᱟ᱾ ᱱᱚᱣᱟ ᱢᱚᱧᱪᱚᱯᱩᱨᱤ ᱠᱷᱚᱱ ᱪᱚᱴ ᱨᱮᱜᱮ ᱢᱮᱱᱟᱜᱼᱟ᱾ ᱚᱸᱰᱮ ᱫᱚ ᱥᱟᱱᱟᱢ ᱵᱚᱸᱜᱟ ᱵᱩᱨᱩ ᱠᱚ ᱛᱟᱦᱮᱱᱟ᱾ ᱤᱱᱟᱹ ᱛᱟᱭᱚᱢ ᱫᱷᱚᱨᱚᱢ ᱟᱭᱳ ᱫᱷᱚᱨᱚᱢ ᱵᱟᱵᱟ ᱨᱮᱱ ᱛᱤᱱᱟᱹᱜ ᱦᱚᱯᱚᱱ ᱠᱚ ᱛᱟᱦᱮᱸ ᱠᱟᱱᱟ? ᱛᱮᱞᱟ, ᱫᱷᱚᱨᱚᱢ ᱟᱭᱳ ᱫᱷᱚᱨᱚᱢ ᱵᱟᱵᱟ ᱨᱮᱱ ᱢᱚᱴᱮ ᱢᱤᱫᱴᱟᱝ ᱦᱚᱯᱚᱱᱮ ᱛᱟᱦᱮᱸ ᱠᱟᱱᱟ᱾ ᱩᱱᱤᱭᱟᱜ ᱧᱩᱛᱩᱢ ᱫᱚ ᱫᱩᱞᱟᱹᱲ ᱠᱟᱛᱮ ᱢᱟᱨᱟᱝ ᱵᱟᱹᱵᱩ ᱠᱤᱱ ᱫᱚᱦᱚ ᱞᱮᱫᱟ᱾ ᱩᱱᱤ ᱢᱟᱨᱟᱝ ᱵᱟᱹᱵᱩ ᱜᱮ ᱟᱵᱚ ᱫᱚ ᱢᱟᱨᱟᱝ ᱵᱩᱨᱩ ᱵᱚᱱ ᱢᱮᱛᱟᱭ ᱠᱟᱱᱟ᱾ ᱤᱱᱟᱹ ᱛᱟᱭᱚᱢ ᱥᱟᱶᱛᱟ ᱞᱮᱠᱟᱛᱮ ᱟᱹᱛᱩ ᱢᱚᱬᱮ ᱦᱚᱲ ᱠᱚᱣᱟᱜ ᱧᱩᱛᱩᱢ ᱚᱞ ᱢᱮ᱾ ᱛᱮᱞᱟ, ᱢᱟᱹᱡᱷᱤ, ᱡᱚᱜᱽ ᱢᱟᱹᱡᱷᱤ, ᱜᱚᱰᱮᱛ, ᱱᱟᱭᱠᱮ, ᱯᱟᱨᱟᱱᱤᱠ᱾ ᱤᱱᱟᱹ ᱛᱟᱭᱚᱢ ᱢᱟᱹᱡᱷᱤ ᱫᱚ ᱚᱠᱚᱭ ᱵᱚᱱ ᱢᱮᱛᱟᱭ ᱠᱟᱱᱟ? ᱛᱮᱞᱟ, ᱟᱛᱳ ᱨᱤᱱᱤᱡ ᱢᱟᱨᱟᱝ ᱦᱚᱲ᱾ ᱟᱛᱳ ᱚᱲᱟᱜ ᱨᱮᱱᱟᱜ ᱢᱟᱨᱟᱝ ᱢᱟᱨᱟᱝ ᱠᱟᱹᱢᱤ ᱢᱟᱹᱡᱷᱤ ᱵᱮᱜᱚᱨ ᱵᱟᱝ ᱦᱩᱭ ᱥᱟᱹᱛᱚᱜᱼᱟ᱾ ᱡᱮᱞᱮᱠᱟ ᱵᱤᱦᱟᱹ ᱨᱮ, ᱵᱟᱯᱞᱟ ᱨᱮ, ᱡᱟᱱᱟᱢ ᱨᱮ, ᱜᱩᱨᱩᱜ ᱨᱮ, ᱯᱩᱡᱟᱹ ᱨᱮ, ᱯᱟᱥᱟ ᱨᱮ, ᱥᱟᱱᱟᱢ ᱜᱮ ᱢᱟᱹᱡᱷᱤ ᱵᱮᱜᱚᱨ ᱵᱟᱝ ᱜᱟᱱᱚᱜᱼᱟ᱾ ᱞᱟᱹᱭᱛᱮ ᱜᱟᱱ ᱞᱮᱱᱠᱷᱟᱱ ᱯᱚᱧᱪᱟᱭᱮᱛ ᱯᱨᱚᱫᱷᱟᱱ ᱠᱷᱚᱱᱟᱜ ᱦᱚᱸ ᱢᱟᱨᱟᱝ ᱯᱚᱫᱽ ᱠᱟᱱᱟ᱾ ᱤᱱᱟᱹ ᱛᱟᱭᱚᱢ ᱯᱟᱨᱟᱱᱤᱠ ᱫᱚ ᱚᱠᱚᱭ ᱵᱚ ᱢᱮᱛᱟᱭ ᱠᱟᱱᱟ? ᱛᱮᱞᱟ, ᱢᱟᱹᱡᱷᱤ ᱠᱷᱚᱱ ᱞᱟᱛᱟᱨ ᱯᱚᱫᱽ ᱨᱤᱱᱤᱡ ᱜᱚᱢᱠᱮ ᱫᱚ ᱯᱟᱨᱟᱱᱤᱠ ᱵᱚᱱ ᱢᱮᱛᱟᱭ ᱠᱟᱱᱟ᱾ ᱢᱟᱹᱡᱷᱤ ᱵᱟᱝ ᱛᱟᱦᱮᱸ ᱨᱮ ᱯᱟᱨᱟᱱᱤᱠ ᱜᱮ ᱢᱟᱹᱡᱷᱤᱭᱟᱜ ᱠᱟᱹᱢᱤ ᱥᱩᱥᱟᱹᱨ ᱦᱩᱭ ᱛᱟᱭᱟ᱾ ᱡᱮᱞᱮᱠᱟ ᱢᱟᱹᱡᱷᱤ ᱡᱩᱫᱤ ᱤᱥᱛᱷᱚᱯᱷᱟᱭ ᱮᱢᱟ, ᱵᱟᱝ ᱨᱮᱦᱚᱸ ᱜᱩᱡᱩᱜᱼᱟᱭ, ᱠᱤᱢᱵᱟ ᱜᱤᱫᱟᱹᱨ ᱯᱤᱫᱟᱹᱨ ᱵᱟᱝ ᱠᱚ ᱛᱟᱦᱮᱱᱟ, ᱩᱱ ᱡᱚᱦᱚᱜ ᱯᱟᱨᱟᱱᱤᱠ ᱜᱮ ᱢᱟᱹᱡᱷᱤᱭᱟᱜ ᱥᱟᱱᱟᱢ ᱠᱟᱹᱢᱤ ᱠᱟᱹᱢᱤ ᱦᱩᱭ ᱛᱟᱭᱟ᱾ ᱤᱱᱟᱹ ᱛᱟᱭᱚᱢ ᱡᱚᱜᱽ ᱢᱟᱹᱡᱷᱤᱭᱟᱜ ᱠᱟᱹᱢᱤ ᱫᱚ ᱪᱮᱫ ᱠᱟᱱᱟ? ᱛᱮᱞᱟ, ᱟᱛᱳ ᱨᱮᱱ ᱰᱟᱺᱜᱩᱣᱟᱹ ᱠᱚᱲᱟ ᱟᱨ ᱠᱩᱲᱤ ᱠᱚᱭ ᱥᱟᱢᱴᱟᱣ ᱠᱚᱣᱟ᱾ ᱦᱟᱴ ᱨᱮ, ᱯᱟᱛᱟ ᱨᱮ, ᱯᱚᱨᱚᱵᱽ ᱨᱮ ᱡᱟᱛᱮ ᱟᱞᱚ ᱠᱚ ᱟᱫᱚᱜ ᱢᱟ ᱥᱮ ᱟᱛᱳ ᱚᱲᱟᱜ ᱨᱮ ᱡᱟᱛᱮ ᱚᱵᱳᱭᱫᱷᱚ ᱫᱩᱞᱟᱹᱲ ᱟᱞᱚ ᱠᱚ ᱛᱮᱧ ᱫᱟᱲᱮ ᱢᱟ, ᱚᱱᱟ ᱠᱚ ᱪᱮᱛᱟᱱ ᱱᱚᱡᱚᱨᱮ ᱮᱢᱟᱜᱼᱟ᱾ ᱤᱱᱟᱹ ᱛᱟᱭᱚᱢ ᱱᱟᱭᱠᱮ ᱫᱚ ᱚᱠᱚᱭ ᱠᱟᱱᱟᱭ? ᱛᱮᱞᱟ, ᱱᱟᱭᱠᱮ ᱫᱚ ᱟᱛᱳ ᱨᱮᱱ ᱫᱤᱦᱨᱟᱹ ᱥᱮ ᱯᱩᱡᱟᱹᱨᱤ ᱵᱚᱱ ᱢᱮᱛᱟᱭ ᱠᱟᱱᱟ᱾ ᱵᱟᱦᱟ ᱨᱮ, ᱢᱟᱜ ᱢᱚᱬᱮ ᱨᱮ, ᱡᱟᱱᱛᱷᱟᱲ ᱨᱮ, ᱢᱟᱜᱽ ᱥᱤᱢ ᱨᱮ, ᱮᱨᱚᱜ ᱠᱚ ᱫᱤᱥᱚᱢ ᱨᱮ ᱱᱟᱭᱠᱮ ᱜᱮᱭ ᱵᱚᱸᱜᱟ ᱵᱩᱨᱩᱭᱟ᱾ ᱢᱤᱫ ᱠᱟᱛᱷᱟ ᱛᱮ ᱢᱮᱱ ᱜᱟᱱᱚᱜᱼᱟ, ᱟᱛᱳ ᱨᱮᱱ ᱯᱟᱸᱪ ᱠᱩᱲᱤᱭᱟᱹ ᱠᱚᱣᱟᱜ ᱡᱟᱦᱟᱸ ᱯᱩᱡᱟᱹ ᱯᱟᱥᱟ ᱥᱟᱱᱟᱢ ᱨᱮᱜᱮ ᱱᱟᱭᱠᱮ ᱜᱮᱭ ᱵᱚᱸᱜᱟᱭᱟ᱾ ᱤᱱᱟᱹ ᱛᱟᱭᱚᱢ ᱚᱠᱟ ᱥᱟᱶᱛᱟ ᱨᱮᱱ ᱢᱟᱹᱱᱢᱤ ᱠᱚᱣᱟᱜ ᱠᱟᱹᱭ ᱚᱡᱽ ᱵᱤᱪᱟᱹᱨ ᱞᱟᱹᱜᱤᱫ ᱛᱮ ᱯᱟᱨᱜᱟᱱᱟ ᱠᱚᱣᱟᱜ ᱢᱤᱫ ᱡᱷᱚᱲᱟ ᱰᱤᱜᱽᱨᱤ ᱫᱚ ᱵᱟᱝ ᱫᱚᱨᱠᱟᱨᱚᱜᱼᱟ? ᱛᱮᱞᱟ, ᱥᱟᱱᱛᱟᱲ ᱥᱟᱶᱛᱟ ᱨᱮ, ᱢᱮᱱᱠᱷᱟᱱ ᱫᱮᱥ ᱵᱤᱫᱮᱥ ᱨᱮᱱᱟᱜ ᱯᱩᱲᱥᱤ ᱨᱮᱱᱟᱜ ᱱᱮᱢᱟᱪᱟᱨ ᱵᱤᱪᱟᱹᱨ ᱥᱮᱨᱣᱟ ᱫᱚ ᱮᱠᱟᱞ ᱵᱟᱲᱟᱭ ᱞᱮᱠ ᱠᱟᱱᱟ᱾ ᱤᱱᱟᱹ ᱛᱟᱭᱚᱢ, ᱥᱟᱱᱛᱟᱲ ᱥᱟᱶᱛᱟ ᱨᱮ ᱛᱤᱱᱟᱹᱜ ᱜᱚᱴᱮᱱ ᱥᱚᱢᱟᱡᱽ ᱥᱮ ᱵᱤᱪᱟᱹᱨ ᱢᱮᱱᱟᱜᱼᱟ? ᱛᱮᱞᱟ, ᱥᱟᱱᱛᱟᱲ ᱥᱟᱶᱛᱟ ᱨᱮ ᱯᱮ ᱛᱷᱚᱠ ᱥᱚᱢᱟᱡᱽ ᱵᱤᱪᱟᱹᱨ ᱢᱮᱱᱟᱜ ᱛᱟᱵᱚᱱᱟ, ᱡᱮᱞᱮᱠᱟ ᱟᱛᱳ ᱢᱟᱹᱡᱷᱤ ᱵᱤᱪᱟᱹᱨ, ᱯᱟᱨᱜᱟᱱᱟ ᱵᱤᱪᱟᱹᱨ, 12 ᱟᱛᱳ ᱨᱮᱱ ᱢᱟᱹᱡᱷᱤ ᱢᱟᱯᱟᱡᱤ ᱟᱛᱮ᱾ ᱤᱱᱟᱹ ᱛᱟᱭᱚᱢ ᱥᱟᱱᱟᱢ ᱨᱮᱱᱟᱜ ᱢᱟᱨᱟᱝ ᱵᱤᱪᱟᱹᱨ ᱵᱚᱛᱚᱨᱟᱱ ᱥᱚᱢᱟᱡᱽ ᱫᱚ ᱞᱚ ᱵᱤᱨ ᱥᱮᱸᱫᱽᱨᱟ ᱞᱚ ᱢᱚᱦᱚᱞ ᱠᱚ ᱢᱮᱛᱟᱜ ᱠᱟᱱ, ᱞᱟᱹᱭᱛᱮ ᱜᱟᱱ ᱞᱮᱱᱠᱷᱟᱱ ᱥᱩᱯᱨᱤᱢ ᱠᱳᱨᱴ ᱠᱷᱚᱱᱟᱜ ᱦᱚᱸ ᱟᱹᱰᱤ ᱡᱟᱹᱥᱛᱤ ᱵᱚᱛᱚᱨᱟᱱ ᱠᱟᱱ ᱛᱟᱵᱚᱱᱟ ᱵᱤᱪᱟᱹᱨ᱾ ᱤᱱᱟᱹ ᱛᱟᱭᱚᱢ ᱵᱚᱥᱚᱢᱚᱛᱟ ᱫᱚ ᱛᱤᱱ ᱴᱩᱥᱟᱹ ᱵᱟᱦᱟᱭ ᱧᱟᱢᱟ? ᱛᱮᱞᱟ, ᱵᱚᱥᱚᱢᱚᱛᱟ ᱫᱚ ᱯᱮ ᱴᱩᱥᱟᱹ ᱵᱟᱦᱟᱭ ᱧᱟᱢᱟ᱾ ᱤᱱᱟᱹ ᱛᱟᱭᱚᱢ ᱫᱷᱟᱹᱨᱛᱤ ᱛᱤᱸᱜᱩᱭ ᱞᱟᱹᱜᱤᱫ ᱦᱚᱨᱚ ᱨᱟᱡᱽ ᱫᱚ ᱪᱮᱫ ᱞᱮᱠᱟᱱ ᱥᱤᱠᱟᱹᱲᱤ ᱛᱮᱠᱚ ᱛᱚᱞ ᱞᱮᱫᱮᱭᱟ? ᱛᱮᱞᱟ, ᱦᱚᱨᱚ ᱨᱟᱡᱽ ᱫᱚ ᱵᱟᱝ ᱧᱮᱞᱚᱜ ᱥᱤᱠᱲᱤ ᱛᱮᱠᱚ ᱛᱚᱞ ᱞᱮᱫᱮᱭᱟ᱾ ᱦᱚᱲ ᱠᱟᱛᱷᱟ ᱛᱮᱫᱚ ᱢᱮᱛᱟᱜ ᱠᱟᱱᱟ ᱠᱚ ᱥᱮᱱᱮᱨ ᱥᱤᱠᱲᱤ᱾ ᱤᱱᱟᱹ ᱛᱟᱭᱚᱢ ᱫᱚᱝ ᱫᱚ ᱚᱠᱟᱨᱮ ᱡᱟᱱᱟᱢ ᱞᱮᱱᱟ? ᱛᱮᱞᱟ, ᱦᱤᱦᱤᱲᱤ ᱯᱤᱯᱤᱲᱤ ᱨᱮ ᱫᱚᱝ ᱫᱚ ᱡᱟᱱᱟᱢ ᱞᱮᱱᱟ᱾ ᱤᱱᱟᱹ ᱛᱟᱭᱚᱢ ᱛᱤᱱᱟᱹᱜ ᱞᱮᱠᱟ ᱢᱮᱱᱟᱜᱼᱟ? ᱛᱮᱞᱟ, ᱪᱷᱟᱹᱴᱭᱟᱹᱨ ᱫᱚᱝ, ᱵᱟᱯᱞᱟ ᱫᱚᱝ ᱟᱨ ᱵᱷᱟᱸᱰᱟᱱ ᱫᱚᱝ᱾ ᱱᱚᱣᱟ ᱯᱮ ᱛᱷᱚᱠ ᱨᱮ ᱫᱚᱝ ᱢᱮᱱᱟᱜᱼᱟ᱾ ᱱᱚᱣᱟ ᱠᱚ ᱢᱩᱫᱽᱨᱮ ᱵᱟᱯᱞᱟ ᱫᱚᱝ ᱫᱚ ᱟᱨᱦᱚᱸ ᱢᱮᱱᱟᱜᱼᱟ, ᱡᱮᱞᱮᱠᱟ ᱪᱷᱟᱢᱰᱟ ᱞᱟᱛᱟᱨ ᱫᱚᱝ, ᱵᱟᱞᱟᱭᱟ ᱫᱚᱝ, ᱵᱩᱰᱷᱤ ᱫᱚᱝ, ᱰᱟᱺᱜᱩᱣᱟᱹ ᱫᱚᱝ ᱮᱢᱟᱱ ᱮᱢᱟᱱ᱾ ᱤᱱᱟᱹ ᱛᱟᱭᱚᱢ ᱟᱵᱚ ᱥᱟᱱᱛᱟᱲ ᱠᱚ ᱪᱮᱫ ᱪᱮᱫ ᱵᱚᱱ ᱵᱚᱸᱜᱟ ᱵᱩᱨᱩᱜᱼᱟ? ᱛᱮᱞᱟ, ᱵᱟᱦᱟ, ᱠᱟᱨᱟᱢ, ᱡᱚᱢᱥᱤᱢ, ᱥᱚᱦᱨᱟᱭ, ᱥᱟᱠᱨᱟᱛ, ᱢᱟᱜᱽ ᱥᱤᱢ, ᱮᱨᱚᱜ ᱥᱤᱢ, ᱟᱥᱟᱲᱤᱭᱟᱹ, ᱱᱟᱹᱣᱟᱹᱭ, ᱡᱟᱱᱛᱷᱟᱲ, ᱜᱚᱴ ᱥᱤᱢ, ᱢᱟᱜ ᱢᱚᱬᱮ ᱮᱢᱟᱱ ᱵᱚᱱ ᱵᱚᱸᱜᱟ ᱵᱩᱨᱩᱜᱼᱟ᱾ ᱤᱱᱟᱹ ᱛᱟᱭᱚᱢ ᱦᱩᱠ ᱟᱠᱟᱱ ᱫᱩᱠ ᱟᱠᱟᱱ ᱚᱲᱟᱜ ᱨᱮᱱᱟᱜ ᱯᱮᱲᱟ ᱵᱮᱣᱦᱟᱨ ᱫᱚ ᱚᱠᱟ ᱞᱮᱠᱟ? ᱛᱮᱞᱟ, ᱜᱚᱰ ᱡᱚᱦᱟᱨ ᱵᱟᱝ ᱠᱟᱛᱮ ᱞᱚᱴᱟ ᱫᱟᱜ ᱛᱷᱟᱢᱟᱠᱩᱨ ᱥᱩᱢᱩᱝ ᱜᱮ᱾ ᱤᱱᱟᱹ ᱛᱟᱭᱚᱢ ᱜᱚᱡ ᱜᱩᱨ ᱞᱮᱱᱠᱷᱟᱱ ᱪᱮᱫ ᱪᱮᱫ ᱠᱟᱹᱢᱤ ᱦᱚᱨᱟ ᱥᱮ ᱱᱮᱢᱟᱪᱟᱨ ᱛᱮᱵᱚᱱ ᱥᱤᱫᱷᱚᱜᱼᱟ? ᱛᱮᱞᱟ, ᱛᱮᱞ ᱱᱟᱦᱟᱱ, ᱱᱟᱹᱭᱛᱮ ᱤᱫᱤ, ᱚᱱᱟ ᱢᱩᱪᱟᱹᱫ ᱨᱮ ᱵᱷᱟᱸᱰᱟᱱ᱾ ᱤᱱᱟᱹ ᱛᱟᱭᱚᱢ ᱡᱤᱞᱤᱧ ᱰᱟᱦᱟᱨ ᱫᱚ ᱚᱠᱟ ᱠᱷᱚᱱ ᱚᱠᱟ ᱦᱟᱹᱵᱤᱡ? ᱛᱮᱞᱟ, ᱡᱟᱞᱟᱯᱩᱨᱤ ᱠᱷᱚᱱ ᱥᱮᱨᱢᱟᱯᱩᱨᱤ ᱦᱟᱹᱵᱤᱡ᱾ ᱤᱱᱟᱹ ᱛᱟᱭᱚᱢ ᱡᱤᱞᱤᱧ ᱰᱟᱦᱟᱨ ᱫᱚ ᱚᱠᱟ ᱵᱚᱱ ᱢᱮᱛᱟᱜ ᱠᱟᱱᱟ? ᱛᱮᱞᱟ, ᱜᱚᱡ ᱟᱠᱟᱱ ᱥᱮ ᱜᱩᱨ ᱟᱠᱟᱱ ᱦᱚᱲ ᱠᱚᱣᱟᱜ ᱡᱟᱝ ᱵᱟᱦᱟ ᱯᱩᱭᱞᱩ ᱟᱠᱟᱱ ᱵᱟᱝ ᱨᱮᱦᱚᱸ, ᱚᱱᱠᱟᱱ ᱥᱟᱹᱜᱩᱱ ᱫᱤᱱ ᱨᱮ ᱫᱚ ᱵᱟᱹᱴᱤ ᱨᱮ ᱥᱟᱥᱟᱝ ᱫᱟᱜ ᱟᱨ ᱦᱟᱺᱰᱤ ᱛᱮ ᱱᱟᱹᱭ ᱱᱮᱢᱟᱪᱟᱨ ᱟᱛᱮ ᱥᱟᱯᱷᱟ ᱠᱟᱛᱮ ᱥᱟᱥᱟᱝ ᱞᱩᱜᱽᱲᱤᱡ ᱨᱮ ᱜᱷᱮᱸᱴ ᱠᱟᱛᱮ ᱛᱩᱯᱩᱱ ᱱᱟᱹᱭ ᱛᱮᱵᱚᱱ ᱤᱫᱤ ᱦᱚᱴᱚ ᱠᱟᱜᱼᱟ᱾ ᱚᱱᱟᱜᱮ ᱡᱤᱞᱤᱧ ᱰᱟᱦᱟᱨ ᱫᱚ᱾ ᱤᱱᱟᱹ ᱛᱟᱭᱚᱢ ᱜᱚᱡ ᱦᱚᱲ ᱨᱟᱯᱟᱜ ᱚᱠᱛᱮ ᱡᱟᱦᱟᱸᱭ ᱥᱤᱢ ᱵᱚᱱ ᱞᱟᱜᱟᱣᱮᱭᱟ, ᱩᱱᱤ ᱥᱤᱢ ᱫᱚ ᱪᱮᱞᱮ ᱵᱚᱱ ᱢᱮᱛᱟᱭᱟ? ᱛᱮᱞᱟ, ᱥᱟᱨᱟ ᱥᱤᱢ᱾ ᱤᱱᱟᱹ ᱛᱟᱭᱚᱢ ᱫᱷᱚᱨᱚᱢ ᱵᱟᱵᱟ ᱫᱚ ᱪᱤᱞᱤ ᱫᱟᱲᱮ ᱵᱚᱱ ᱟᱹᱛᱤᱧᱟᱭᱟ? ᱛᱮᱞᱟ, ᱯᱩᱸᱰ ᱥᱤᱢ ᱵᱟᱝᱠᱷᱟᱱ ᱯᱩᱸᱰ ᱢᱮᱨᱚᱢ ᱵᱚᱫᱟ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱟᱨ ᱡᱟᱦᱟᱸᱭ ᱱᱚᱣᱟ ᱵᱷᱤᱰᱤᱭᱳ ᱯᱷᱮᱥᱵᱩᱠ ᱨᱮᱯᱮ ᱧᱮᱞ ᱮᱫᱟ, ᱩᱱᱠᱩ ᱫᱚ ᱯᱷᱮᱥᱵᱩᱠ ᱯᱮᱡᱽ ᱯᱷᱚᱞᱳᱭ ᱛᱟᱵᱚᱱ ᱯᱮ᱾ ᱟᱨ ᱱᱚᱣᱟ ᱵᱷᱤᱰᱤᱭᱳ ᱤᱭᱩᱴᱤᱭᱩᱵᱽ ᱨᱮ ᱧᱮᱞ ᱞᱟᱹᱜᱤᱫ ᱰᱤᱥᱠᱨᱤᱯᱥᱚᱱ ᱨᱮ ᱞᱤᱝᱠ ᱮᱢ ᱢᱮᱱᱟᱜᱼᱟ, ᱚᱸᱰᱮ ᱪᱟᱞᱟᱣ ᱠᱟᱛᱮ ᱯᱮ ᱧᱮᱞ ᱫᱟᱲᱮᱭᱟᱜᱼᱟ᱾ ᱟᱨ ᱡᱟᱦᱟᱸᱭ ᱱᱚᱣᱟ ᱵᱷᱤᱰᱤᱭᱳ ᱤᱭᱩᱴᱤᱭᱩᱵᱽ ᱨᱮᱯᱮ ᱧᱮᱞ ᱮᱫᱟ, ᱩᱱᱠᱩ ᱫᱚ ᱱᱚᱣᱟ ᱵᱷᱤᱰᱤᱭᱳ ᱡᱩᱫᱤ ᱯᱮ ᱠᱩᱥᱤᱭᱟᱜ ᱠᱟᱱ ᱠᱷᱟᱱ, ᱡᱟᱹᱥᱛᱤ ᱠᱷᱚᱱ ᱡᱟᱹᱥᱛᱤ ᱞᱟᱭᱤᱠ, ᱥᱮᱭᱟᱨ ᱟᱨ ᱥᱟᱵᱥᱠᱨᱟᱭᱤᱵ ᱛᱟᱵᱚᱱ ᱯᱮ᱾